ᱟᱨ ᱧᱤᱫᱟᱹ ᱯᱩᱨᱟᱹ ᱰᱤᱭᱩᱴᱤ ᱦᱩᱭᱩᱜ ᱠᱟᱱᱟ ᱱᱚᱛᱮ ᱨᱮ, ᱡᱩᱨᱩᱜ ᱡᱩᱨᱩᱜ᱾ ᱚᱠᱟᱭᱮᱱᱟ ᱦᱟᱹᱛᱤᱭᱟᱹᱨ? ᱤᱱᱟᱹ ᱦᱩᱰᱤᱧ ᱦᱩᱰᱤᱧᱟᱜ᱾ बच्चा चोरी की अफवाह में युवक को ग्रामीण ने पीटा। ᱥᱟᱱᱟᱢ ᱠᱚᱜᱮ ᱡᱚᱦᱟᱨ ᱜᱮ᱾ ᱛᱚ ᱡᱚᱛᱚ ᱠᱚᱜᱮ ᱥᱟᱹᱜᱩᱱ ᱥᱮᱛᱟᱜ᱾ ᱛᱚ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 8 ᱵᱟᱡᱮ ᱦᱩᱭᱩᱜ ᱠᱟᱱᱟ᱾ ᱟᱨ ᱱᱚᱜᱼᱚᱭ ᱱᱤᱛᱚᱜ ᱜᱮ ᱫᱟᱹᱛᱟᱹᱱᱤ ᱯᱷᱨᱮᱥ ᱵᱟᱲᱟ ᱠᱚᱫᱚ ᱦᱩᱭ ᱠᱟᱱᱟ᱾ ᱫᱟᱠᱟ ᱨᱮᱸᱜᱮᱡ ᱠᱟᱱ ᱫᱚ ᱟᱹᱰᱤ ᱡᱳᱨ᱾ ᱫᱟᱠᱟ ᱡᱚᱢ ᱦᱩᱭᱩᱜᱼᱟ᱾ ᱟᱫᱚ ᱵᱟᱹᱦᱩ ᱜᱮ ᱱᱚᱜᱼᱚᱭ ᱪᱮᱫ ᱠᱚᱪᱚᱭ ᱪᱤᱠᱟᱹᱭᱮᱫ ᱱᱚᱛᱮ ᱨᱮ᱾ ᱩᱛᱩ ᱵᱟᱭ ᱡᱚᱢ ᱥᱟᱱᱟᱭᱮᱫ ᱠᱟᱱᱟ᱾ ᱩᱛᱩ ᱵᱟᱭ ᱡᱚᱢ ᱥᱟᱱᱟᱭᱮᱫ ᱢᱮ? ᱵᱟᱭ ᱥᱤᱵᱤᱞᱮᱫ ᱢᱮ ᱩᱛᱩ? ᱵᱮᱸᱜᱟᱲ ᱟᱹᱞᱩ ᱩᱛᱩ ᱠᱟᱱᱟ, ᱟᱫᱚ ᱚᱱᱟ ᱵᱟᱭ ᱡᱚᱢ ᱥᱟᱱᱟᱭᱮ ᱠᱟᱱᱟ, ᱞᱟᱹᱭ ᱟᱲᱟᱜ ᱩᱛᱩ ᱡᱚᱢ ᱥᱟᱱᱟᱧ ᱠᱟᱱᱟ᱾ ᱟᱫᱚ ᱱᱚᱜᱼᱚ ᱱᱚᱸᱰᱮ ᱢᱩᱱᱜᱟᱹ ᱢᱮᱱᱟᱜᱼᱟ, ᱢᱩᱱᱜᱟᱹ ᱟᱲᱟᱜ ᱯᱮᱴᱮᱡ ᱢᱤᱛᱟᱹᱧ ᱠᱟᱱᱟᱭ᱾ ᱯᱮᱴᱮᱡ ᱢᱮ᱾ ᱚᱱᱟᱴᱟᱜ ᱦᱩᱰᱤᱧ ᱦᱩᱰᱤᱧ ᱫᱟᱨᱮ ᱢᱮᱱᱟᱜᱼᱟ ᱢᱩᱱᱜᱟᱹ, ᱟᱫᱚ ᱱᱚᱣᱟ ᱯᱮᱴᱮᱡ ᱟᱭ ᱦᱩᱭᱩᱜᱼᱟ᱾ ᱞᱟᱹᱭ ᱟᱹᱰᱤ ᱩᱥᱩᱞ ᱨᱮ ᱫᱟᱨᱮ ᱢᱮᱱᱟᱜᱼᱟ, ᱟᱫᱚᱧ ᱥᱮᱴᱮᱨᱮᱜᱼᱟ ᱞᱮ᱾ ᱵᱟᱢ ᱥᱮᱴᱮᱨᱮᱜᱼᱟ? ᱟᱫᱚ ᱱᱚᱣᱟ ᱢᱩᱱᱜᱟᱹ ᱰᱟᱹᱨ ᱯᱮᱴᱮᱡ ᱟᱭ ᱞᱟᱹᱜᱤᱫ ᱤᱧ ᱟᱲᱟᱜ᱾ ᱛᱮᱦᱮᱧ ᱫᱚ ᱟᱡ ᱵᱟᱠᱷᱨᱟ ᱩᱛᱩ ᱡᱚᱢ ᱞᱟᱹᱜᱤᱫ ᱤᱧ᱾ ᱩᱞ ᱯᱩᱨᱟᱹ ᱟᱹᱰᱤ ᱥᱚᱠᱛᱚ ᱵᱟᱦᱟ ᱟᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ ᱦᱩᱰᱤᱧ ᱦᱩᱰᱤᱧ ᱫᱟᱨᱮ ᱨᱮ᱾ ᱟᱨ ᱱᱤᱭᱟᱹ ᱫᱷᱟᱣ ᱜᱮ ᱯᱨᱚᱛᱷᱚᱢ ᱵᱟᱨ ᱱᱩᱱᱟᱹᱜ ᱥᱚᱠᱛᱚ ᱫᱚ ᱵᱟᱦᱟᱜ ᱠᱟᱱᱟ᱾ ᱟᱨ ᱢᱟᱲᱟᱝ ᱫᱷᱟᱣ ᱫᱚ ᱱᱩᱱᱟᱹᱜ ᱫᱚ ᱵᱟᱭ ᱵᱟᱦᱟ ᱞᱮᱱᱟ᱾ ᱟᱨ ᱱᱚᱜᱼᱚ ᱱᱚᱣᱟ ᱩᱞ ᱛᱟᱞᱮ ᱱᱤᱭᱟᱹ ᱫᱷᱟᱣ ᱜᱮ ᱯᱷᱟᱥᱴ ᱵᱟᱨ ᱵᱟᱦᱟ ᱟᱠᱟᱱᱟ᱾ ᱱᱚᱜᱼᱚ ᱱᱚᱛᱮ ᱨᱮ ᱢᱤᱫᱴᱟᱝ ᱵᱟᱨᱭᱟ ᱵᱟᱦᱟ ᱟᱠᱟᱱᱟ ᱱᱚᱜᱼᱚ ᱱᱚᱛᱮ ᱨᱮ᱾ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱵᱮᱸᱜᱟᱲ ᱢᱮᱱᱟᱜ ᱛᱟᱵᱚᱱᱟ, ᱵᱮᱸᱜᱟᱲ᱾ ᱵᱮᱸᱜᱟᱲ ᱤᱧ ᱨᱟᱯᱟᱜ ᱠᱟᱜᱼᱟ᱾ ᱚᱠᱟ ᱟᱢ ᱨᱟᱯᱟᱜ ᱠᱟᱢ? ᱦᱮᱸ᱾ ᱤᱧ ᱦᱚᱸ ᱵᱮᱸᱜᱟᱲ ᱨᱟᱯᱟᱜ ᱡᱚᱢ ᱥᱟᱱᱟᱧ ᱠᱟᱱᱟ᱾ ᱟᱫᱚ ᱱᱤᱭᱟᱹ ᱜᱮ ᱞᱟᱜᱟᱜ ᱠᱟᱱᱟ᱾ ᱵᱮᱸᱜᱟᱲ ᱥᱟᱞᱟᱜ ᱥᱤᱯᱤ ᱞᱟᱹᱜᱤᱫ ᱱᱟᱜ ᱱᱚᱛᱮ ᱨᱮ ᱵᱮᱸᱜᱟᱲ ᱨᱟᱯᱟᱜ ᱫᱚᱦᱚ ᱠᱟᱜᱼᱟ᱾ ᱵᱤᱞᱟᱹᱛᱤ ᱦᱚᱸ ᱢᱮᱥᱮ? ᱵᱤᱞᱟᱹᱛᱤ ᱫᱚ ᱵᱟᱹᱱᱩᱜ ᱠᱟᱜᱼᱟ᱾ ᱚᱱᱮ ᱵᱤᱞᱟᱹᱛᱤ ᱫᱚ ᱚᱠᱚᱭᱟᱜ ᱠᱟᱱᱟ? ᱵᱤᱞᱟᱹᱛᱤ ᱫᱚ ᱱᱮᱛᱟᱨ ᱟᱪᱟᱨ ᱠᱟᱱᱟ᱾ ᱚ, ᱟᱪᱟᱨ ᱠᱟᱱᱟ᱾ ᱫᱟᱠᱟ ᱡᱚᱢ ᱦᱩᱭᱩᱜ ᱠᱟᱱᱟ ᱥᱮᱛᱟᱜ ᱥᱮᱛᱟᱜ ᱨᱮᱜᱮ᱾ ᱟᱢ ᱫᱚ ᱵᱟᱢ ᱡᱚᱢᱟ? ᱵᱟᱝ᱾ ᱟᱲᱟᱜ ᱩᱛᱩᱢ ᱛᱟᱺᱜᱤᱭᱟ? ᱵᱤᱴᱤ, ᱦᱤᱡᱩᱜ ᱢᱮ, ᱟᱢ ᱦᱚᱸ ᱫᱟᱠᱟ ᱡᱚᱢ ᱢᱮ ᱫᱮᱞᱟ᱾ ᱛᱮᱦᱮᱧ ᱫᱚ ᱟᱹᱰᱤ ᱜᱟᱱ ᱩᱛᱩ, ᱵᱮᱸᱜᱟᱲ ᱟᱹᱞᱩ ᱢᱮᱱᱟᱜᱼᱟ᱾ ᱟᱨ ᱱᱚᱣᱟ ᱫᱚ ᱟᱭᱳ ᱵᱮᱸᱜᱟᱲᱮ ᱨᱟᱯᱟᱜ ᱞᱮᱫ ᱛᱟᱦᱮᱱᱟ, ᱚᱱᱟ ᱦᱟᱹᱴᱤᱧ ᱟᱹᱫᱤᱧᱟ᱾ ᱱᱚᱰᱮ ᱫᱚ ᱡᱟᱹᱱᱩᱢ ᱩᱛᱩ᱾ ᱛᱟᱲᱟᱢ ᱠᱟᱛᱮ ᱦᱤᱡᱩᱜ ᱢᱮ, ᱛᱟᱲᱟᱢ ᱠᱟᱛᱮ ᱦᱮᱡ ᱜᱚᱫᱚᱜ ᱢᱮ᱾ ᱦᱚᱸ, ᱛᱟᱲᱟᱢ ᱠᱟᱛᱮ ᱦᱮᱡ ᱜᱚᱫᱚᱜ ᱢᱮ᱾ ᱦᱚᱸ, ᱫᱮᱞᱟ᱾ ᱤ, ᱟᱹᱰᱤ ᱠᱩᱥᱤ, ᱟᱹᱰᱤ ᱠᱩᱥᱤ, ᱟᱹᱰᱤ ᱠᱩᱥᱤ᱾ ᱤ, ᱠᱟᱠᱟ ᱱᱟᱢ ᱟᱢ? ᱦᱮᱸ? ᱵᱮᱴᱟ ᱯᱩᱨᱟᱹ ᱛᱟᱲᱟᱢᱮᱜᱼᱟ ᱱᱤᱛᱚᱜ ᱫᱚ, ᱱᱟᱣᱟ ᱱᱟᱣᱟ ᱜᱮ ᱛᱟᱲᱟᱢᱮᱜᱼᱟ ᱥᱮ, ᱯᱩᱨᱟᱹ ᱟᱹᱰᱤ ᱠᱩᱥᱤ ᱵᱩᱡᱷᱟᱹᱜᱼᱟ, ᱟᱹᱰᱤ ᱨᱟᱹᱥᱠᱟᱹᱜ ᱠᱟᱱᱟᱭ, ᱫᱟᱹᱲ ᱵᱟᱲᱟᱭᱮᱜᱼᱟᱭ᱾ ᱯᱩᱨᱟᱹ ᱠᱩᱥᱤ ᱨᱮ ᱥᱮ ᱵᱮᱴᱟ? ᱦᱚᱸ, ᱵᱟ, ᱵᱟ᱾ ᱛᱚ ᱟᱡ ᱛᱮᱜᱮ ᱡᱟᱦᱟᱸ ᱥᱮᱫ ᱜᱮ ᱪᱟᱞᱟᱜ ᱠᱟᱱᱟᱭ᱾ ᱵᱟᱨᱭᱟ ᱟᱲᱟᱜ ᱢᱮᱥᱟᱭᱟ? ᱪᱮᱫ ᱟᱲᱟᱜ ᱠᱟᱱᱟ? ᱤᱧ ᱢᱟ ᱢᱩᱱᱜᱟᱹ ᱟᱲᱟᱜ ᱜᱤᱧ ᱛᱤᱭᱳᱜᱟᱜ ᱢᱮ ᱛᱟᱦᱮᱱ᱾ ᱢᱩᱱᱜᱟᱹ ᱟᱲᱟᱜ ᱱᱚᱛᱮ ᱨᱮ ᱢᱮᱱᱟᱜᱼᱟ, ᱟᱨ ᱱᱚᱛᱮ ᱨᱮ ᱢᱮᱱᱟᱜᱼᱟ ᱪᱮᱫ, ᱚᱱᱟ ᱵᱟᱲᱜᱮ ᱟᱲᱟᱜ ᱠᱚ ᱢᱮᱥᱟ ᱥᱟᱱᱟᱭ ᱩᱛᱩᱭᱮᱫᱼᱟ᱾ ᱟᱨ ᱯᱩᱨᱟᱹ ᱤᱧ ᱫᱚ ᱫᱟᱠᱟ ᱡᱚᱢ ᱴᱟᱭᱤᱴ ᱮᱱᱟᱹᱧ, ᱟᱨ ᱟᱞᱮ ᱫᱚ ᱵᱟᱦᱟᱜ ᱠᱟᱱᱟᱞᱮ ᱜᱟᱯᱟ᱾ ᱛᱚ ᱮᱱᱮᱡ ᱠᱚᱫᱚ ᱵᱟᱞᱮ ᱮᱱᱮᱡᱟ, ᱟᱞᱮ ᱫᱚ ᱠᱷᱟᱹᱞᱤ ᱵᱚᱸᱜᱟ ᱜᱮ, ᱥᱚᱲᱮ ᱡᱚᱢ ᱜᱮ ᱠᱷᱟᱹᱞᱤ᱾ ᱟᱨ ᱛᱮᱦᱮᱧ ᱫᱚ ᱦᱟᱸᱜ ᱡᱟᱦᱮᱨ ᱥᱟᱹᱲᱤᱢ ᱫᱟᱞᱚᱵ, ᱟᱨ ᱜᱟᱯᱟ ᱫᱚ ᱵᱟᱦᱟ ᱵᱚᱸᱜᱟ᱾ ᱟᱨ ᱛᱮᱦᱮᱧᱟᱜ ᱯᱮᱯᱟᱨ ᱠᱟᱹᱴᱤᱡ ᱵᱚᱱ ᱧᱮᱞ ᱧᱚᱜᱟ ᱪᱮᱫ ᱠᱚ ᱚᱞ ᱟᱠᱟᱜᱼᱟ᱾ ᱱᱚᱰᱮ ᱠᱚ ᱚᱞ ᱟᱠᱟᱜᱼᱟ, "गलुडीह बच्चा चोरी की अफवाह से दहशत, ग्रामीण की नींद उड़ी, भूतिया कोचांव में ड्रोन देखने की अफवाह, बड़ा कुर्सी में पांच संदिग्ध दिखे, ग्रामीण ने लाठी डंडा से खदेड़ा, ड्रोन और संदिग्ध की खबर से गांव में दहशत, बच्चा चोरी की अफवाह में युवक को ग्रामीण ने पीटा।" ᱦᱮᱸ? ᱱᱚᱣᱟ ᱟᱨ ᱚᱠᱟᱨᱮ ᱱᱚᱛᱮ ᱨᱮᱵᱚᱱ ᱤᱧ ᱫᱚ ᱫᱟᱠᱟ᱾ ᱠᱩᱞᱦᱤ ᱥᱮᱫ ᱨᱮ ᱢᱮᱱᱟᱢ ᱫᱚ᱾ ᱫᱟᱠᱟ ᱨᱮᱸᱜᱮᱡ ᱤᱧ ᱠᱟᱱᱟ᱾ ᱛᱚ ᱯᱩᱨᱟᱹ ᱯᱷᱤᱞᱢ ᱧᱮᱞ ᱧᱮᱞ ᱫᱟᱠᱟ ᱡᱚᱢᱮ ᱪᱷᱩᱴᱟᱹᱣ ᱠᱟᱱᱟ᱾ ᱟᱨ ᱴᱟᱭᱤᱢ ᱦᱩᱭᱩᱜ ᱠᱟᱱᱟ 3ᱴᱟ 20᱾ ᱟᱞᱮ ᱫᱚ ᱚᱱᱛᱮ ᱨᱮ ᱞᱟᱭᱤᱴ ᱞᱟᱜᱟᱣ ᱦᱩᱭᱩᱜ ᱠᱟᱱ ᱛᱟᱦᱮᱱᱟ, ᱛᱚ ᱯᱩᱨᱟᱹ ᱠᱷᱟᱢᱵᱟ ᱠᱮ ᱠᱷᱟᱢᱵᱟ ᱞᱟᱭᱤᱴ ᱞᱟᱜᱟᱣ ᱦᱩᱭᱩᱜ ᱠᱟᱱᱟ᱾ ᱛᱚ ᱠᱩᱢᱵᱽᱲᱩ ᱟᱹᱰᱤ ᱡᱳᱨ ᱠᱚ ᱦᱤᱡᱩᱜ ᱠᱟᱱᱟ ᱥᱮ, ᱛᱚ ᱚᱱᱟ ᱠᱷᱟᱹᱛᱤᱨ ᱜᱮ ᱠᱩᱞᱦᱤ ᱨᱮ ᱤᱱᱟᱹᱠᱷᱟᱱ ᱞᱟᱭᱤᱴ ᱢᱟᱨᱥᱟᱞ ᱛᱟᱦᱮᱱᱟ, ᱛᱚ ᱠᱩᱞᱦᱤ ᱨᱮ ᱮᱠᱞᱟ ᱵᱟᱝ ᱵᱩᱡᱷᱟᱹᱜᱼᱟ᱾ ᱪᱚᱞᱚ ᱱᱚᱛᱮ ᱟᱹᱜᱩᱭ ᱢᱮ ᱜᱟᱹᱰᱤ, ᱱᱚᱛᱮ ᱟᱹᱜᱩᱭ ᱢᱮ, ᱱᱚᱛᱮ ᱟᱹᱜᱩᱭ ᱢᱮ᱾ ᱢᱤᱫᱴᱟᱝ ᱞᱟᱭᱤᱴ ᱵᱟᱠᱷᱨᱟ ᱚᱱᱟ ᱦᱚᱲ ᱚᱸᱰᱮ ᱠᱟᱨᱮᱱᱴ ᱢᱟᱨ ᱠᱟᱱᱟ, ᱚᱱᱟ ᱞᱟᱭᱤᱴ ᱨᱮ ᱯᱩᱨᱟᱹ ᱠᱟᱨᱮᱱᱴ ᱠᱟᱱᱟ, ᱦᱟᱱᱮ ᱚᱱᱟ ᱠᱷᱟᱢᱵᱟ ᱠᱷᱚᱱ ᱪᱷᱟᱰᱟᱣ ᱟᱹᱜᱩ ᱠᱟᱱᱟ, ᱠᱷᱟᱨᱟᱯ ᱟᱠᱟᱱᱟ, ᱚᱱᱟ ᱜᱮ ᱯᱩᱨᱟᱹ ᱴᱮᱥᱴᱤᱝ ᱪᱟᱞᱟᱜ ᱠᱟᱱᱟ᱾ ᱵᱟᱱᱟᱨ ᱚᱱᱠᱟ ᱢᱮᱥᱮ᱾ ᱫᱟᱠᱟ ᱠᱚᱫᱚ ᱤᱥᱤᱱ ᱮᱱᱟ ᱥᱮ ᱵᱟᱝᱟ? ᱪᱮᱫ ᱮᱢ ᱪᱷᱩᱴᱟᱹᱣ ᱠᱟᱱᱟ ᱚᱱᱟ? ᱨᱩᱴᱤ ᱵᱮᱱᱟᱜ, ᱯᱟᱨᱟᱴᱷᱟ? ᱪᱮᱫ ᱨᱮᱱᱟᱜ? ᱢᱮᱛᱷᱤ, ᱟᱹᱞᱩ᱾ ᱚᱠᱚᱭ ᱵᱟᱠᱷᱨᱟ? ᱫᱟᱠᱟ ᱫᱚ ᱵᱟᱢ ᱡᱚᱢ? ᱢᱟᱫᱟ ᱛᱮ ᱵᱮᱥ ᱵᱟᱝ ᱵᱩᱡᱷᱟᱹᱜᱼᱟ᱾ ᱢᱟᱫᱟ ᱛᱮ ᱵᱮᱥ ᱵᱟᱝ ᱵᱩᱡᱷᱟᱹᱜᱼᱟ? ᱯᱩᱨᱟᱹ ᱟᱹᱰᱤ ᱥᱯᱮᱥᱟᱞ ᱮ ᱵᱮᱱᱟᱣᱮᱜᱼᱟ ᱯᱚᱨᱚᱴᱟ᱾ ᱯᱚᱨᱚᱴᱟ ᱥᱮ ᱯᱚᱨᱚᱴᱷᱟ ᱠᱚ ᱞᱟᱹᱭᱟ? ᱯᱚᱨᱚᱴᱷᱟ᱾ ᱯᱚᱨᱚᱴᱟ᱾ ᱯᱚᱨᱚᱴᱷᱟ᱾ ᱯᱟᱨᱟᱴᱷᱟ᱾ ᱯᱟᱨᱟᱴᱷᱟ᱾ ᱯᱟᱨᱟᱴᱷᱟ ᱠᱚ ᱞᱟᱹᱭᱟ᱾ ᱯᱚᱨᱚᱴᱷᱟ, ᱯᱚᱨᱚᱴᱷᱟ, ᱯᱟᱨᱟᱴᱷᱟ᱾ ᱢᱤᱛᱷᱤ ᱟᱲᱟᱜ ᱨᱮᱱᱟᱜ ᱯᱚᱨᱚᱴᱷᱟᱭ ᱵᱮᱱᱟᱣᱮᱜᱼᱟ᱾ ᱯᱟᱨᱟᱴᱷᱟ, ᱯᱚᱨᱚᱴᱷᱟ᱾ ᱯᱟᱨᱟᱴᱷᱟ, ᱯᱚᱨᱚᱴᱷᱟ, ᱡᱟᱦᱟᱸᱭ ᱜᱮ ᱵᱩᱡᱷᱟᱹᱣᱮᱫᱼᱟ ᱠᱚ ᱛᱚ᱾ ᱱᱤᱛᱚᱜ ᱫᱟᱠᱟ ᱞᱮ ᱡᱚᱢ ᱞᱟᱹᱜᱤᱫ ᱱᱟ᱾ ᱛᱮᱦᱮᱧ ᱫᱚ ᱱᱚᱰᱮ ᱯᱟᱞᱚᱝ ᱪᱮᱛᱟᱱ ᱨᱮ ᱫᱟᱠᱟ ᱞᱮ ᱡᱚᱢᱮᱜᱼᱟ᱾ ᱱᱚᱰᱮ ᱯᱷᱤᱞᱢ ᱧᱮᱞ ᱞᱟᱹᱜᱤᱫ ᱱᱟᱞᱮ, ᱵᱤᱴᱤ ᱯᱷᱤᱞᱢ ᱧᱮᱞ ᱧᱮᱞ ᱫᱟᱠᱟᱭ ᱡᱚᱢ ᱞᱟᱹᱜᱤᱫ ᱱᱟ᱾ ᱴᱤᱵᱷᱤ ᱟᱢ ᱫᱚ ᱡᱚᱢ ᱢᱮᱥᱮ, ᱪᱟᱹᱞᱩᱭᱮᱱ ᱵᱟᱭ ᱪᱟᱹᱞᱩᱭᱮᱱ, ᱪᱟᱹᱞᱩ᱾ ᱴᱤᱵᱷᱤ ᱫᱚ ᱱᱚᱰᱮ ᱞᱮ ᱩᱪᱟᱹᱲ ᱠᱮᱜᱼᱟ᱾ ᱱᱚᱰᱮ ᱫᱚ ᱟᱹᱰᱤ ᱡᱷᱟᱹᱞ ᱠᱚᱭᱚᱜ ᱦᱩᱭᱩᱜ ᱠᱟᱱᱟ ᱥᱮ, ᱟᱫᱚ ᱱᱚᱛᱮ ᱨᱮᱞᱮ ᱞᱟᱜᱟᱣ ᱠᱮᱜᱼᱟ ᱞᱮ᱾ ᱱᱚᱰᱮ ᱠᱷᱟᱱ ᱫᱚ ᱱᱚᱰᱮ ᱜᱤᱛᱤᱡ ᱜᱤᱛᱤᱡ ᱱᱚᱰᱮ ᱞᱮ ᱧᱮᱞᱟ᱾ ᱟᱢ ᱫᱚ ᱡᱚᱢ ᱢᱮ᱾ ᱦᱟᱱᱮ ᱪᱮᱫ ᱪᱤᱠᱟᱹ ᱟᱠᱟᱱᱟ? ᱢᱮᱢᱳᱨᱤ ᱛᱮ ᱧᱮᱞ ᱦᱩᱭᱩᱜ ᱞᱟᱹᱜᱤᱫ ᱱᱟ᱾ ᱢᱤᱫᱴᱟᱝ ᱯᱷᱤᱞᱢ ᱤᱧ ᱰᱟᱣᱩᱱᱞᱳᱰ ᱟᱠᱟᱫᱼᱟ, ᱱᱤᱭᱩ ᱣᱟᱞᱟ᱾ ᱟᱫᱚ ᱚᱱᱟᱜᱮ ᱢᱮᱢᱳᱨᱤ ᱛᱮ ᱱᱚᱰᱮ ᱞᱟᱜᱟᱣ ᱞᱟᱹᱜᱤᱫ, ᱢᱮᱢᱳᱨᱤ ᱛᱮ ᱧᱮᱞ ᱦᱩᱭᱩᱜ ᱞᱟᱹᱜᱤᱫ᱾ ᱥᱳᱭᱮᱴᱟᱨᱮᱢ ᱦᱚᱨᱚᱜ ᱞᱮᱫᱼᱟ ᱪᱚᱞᱚ, ᱥᱮ ᱵᱟᱝ? ᱫᱟᱠᱟ ᱡᱚᱢ ᱦᱩᱭ ᱞᱮᱱ ᱜᱮ᱾ ᱠᱩᱢᱵᱽᱲᱩ ᱪᱤᱠᱟᱹ ᱵᱚᱱ ᱥᱟᱵ ᱠᱚᱣᱟ ᱟᱵᱚ ᱫᱚ? ᱪᱤᱠᱟᱹ ᱠᱩᱢᱵᱽᱲᱩ ᱥᱟᱵ ᱠᱚᱣᱟ? ᱡᱚᱛᱚ ᱦᱚᱲ ᱱᱩᱠᱩ ᱢᱟᱠᱚ ᱡᱟᱹᱯᱤᱫ ᱠᱮᱜᱼᱟ᱾ ᱩᱱᱟᱹᱜ ᱵᱚᱱ ᱵᱚᱠᱚᱞ ᱵᱚᱠᱚᱞ ᱪᱚ᱾ ᱦᱟᱱᱠᱩ ᱦᱟᱱᱛᱮ ᱨᱮ ᱢᱮᱱᱟᱜ ᱠᱚᱣᱟ, ᱫᱮᱠᱷ᱾ ᱯᱤᱸᱰᱟᱹ ᱨᱮᱠᱚ ᱜᱷᱚᱞᱴᱟᱣᱮᱱ ᱛᱟᱞᱮᱭᱟ᱾ ᱠᱩᱢᱵᱽᱲᱩ ᱪᱤᱠᱟᱹ ᱞᱮ ᱥᱟᱵ ᱠᱚᱣᱟ ᱱᱚᱝᱠᱟ ᱫᱚ? ᱟᱨ ᱧᱤᱫᱟᱹ ᱯᱩᱨᱟᱹ ᱰᱤᱭᱩᱴᱤ ᱦᱩᱭᱩᱜ ᱠᱟᱱᱟ ᱱᱚᱛᱮ ᱨᱮ, ᱡᱩᱨᱩᱜ ᱡᱩᱨᱩᱜ᱾ ᱟᱨ ᱦᱟᱱᱛᱮ ᱨᱮ ᱢᱮᱱᱟᱜ ᱠᱚᱣᱟ, ᱦᱟᱱᱟ ᱢᱩᱪᱟᱹᱫ ᱥᱮᱫ ᱨᱮ, ᱦᱟᱱᱟ ᱥᱮᱸᱜᱮᱞ ᱠᱚ ᱡᱩᱞ ᱟᱠᱟᱫ ᱠᱚ᱾ ᱦᱟᱱᱛᱮ ᱱᱟᱛᱮ ᱨᱮ ᱯᱩᱨᱟᱹ ᱠᱚᱲᱟ ᱠᱚ ᱢᱮᱱᱟᱜ ᱠᱚ ᱛᱟᱞᱮᱭᱟ, ᱦᱟᱱᱟ ᱢᱩᱪᱟᱹᱫ ᱨᱮ, ᱟᱨ ᱟᱞᱮ ᱱᱚᱛᱮ ᱨᱮ ᱢᱮᱱᱟᱜ ᱞᱮᱭᱟ᱾ ᱵᱚᱫᱚᱞ ᱵᱚᱫᱚᱞ ᱦᱩᱭᱱᱟ᱾ ᱱᱩᱭ ᱢᱟ ᱯᱩᱨᱟᱹᱭ ᱠᱩᱠᱢᱩᱭ ᱧᱮᱞᱮᱫ, ᱠᱩᱠᱢᱩ᱾ ᱠᱩᱠᱢᱩ ᱠᱷᱚᱱ ᱠᱩᱠᱢᱩ ᱥᱮᱴᱮᱨ ᱟᱠᱟᱱᱟ ᱛᱚ᱾ ᱢᱩᱪᱩᱠ ᱠᱚᱨᱮ ᱯᱟᱛᱟ ᱠᱚ ᱧᱮᱞᱮᱫᱼᱟ ᱥᱮ ᱪᱮᱫ? ᱱᱤᱛᱚᱜ ᱡᱩᱫᱤ ᱠᱩᱢᱵᱽᱲᱩ ᱠᱚ ᱦᱤᱡᱩᱜᱼᱟ, ᱵᱟᱵᱚᱱ ᱥᱟᱵ ᱫᱟᱲᱮᱭᱟᱠᱚ ᱫᱚ᱾ ᱦᱮᱸ? ᱟᱨ ᱱᱩᱠᱩ ᱢᱟᱠᱚ ᱡᱟᱹᱯᱤᱫ ᱪᱟᱵᱟ ᱠᱮᱫ ᱠᱚᱲᱟ ᱠᱚ ᱡᱚᱛᱚ᱾ ᱱᱤᱡᱮᱨᱮᱱ ᱜᱮ ᱫᱟᱞ ᱦᱩᱭᱩᱜᱼᱟ, ᱮᱱᱠᱷᱟᱱ ᱠᱚ ᱫᱟᱹᱲ ᱵᱮᱨᱮᱫ, ᱪᱤᱠᱟᱹᱭᱮᱱᱟ, ᱪᱤᱠᱟᱹᱭᱮᱱᱟ? ᱱᱩᱠᱩ ᱠᱚ ᱫᱟᱞ ᱦᱚᱴᱚ ᱠᱟᱜ ᱠᱟᱱᱟ᱾ ᱯᱷᱤᱴᱱᱮᱥ ᱠᱟᱱᱟ ᱢᱤᱫᱴᱟᱝ᱾ ᱱᱚᱣᱟ ᱫᱚ ᱢᱤᱫᱴᱟᱝ ᱤᱭᱟᱹ ᱫᱮᱠᱷᱟᱣᱟ, ᱪᱷᱚᱞᱱᱟ᱾ ᱡᱟᱹᱯᱤᱫ ᱠᱟᱱᱟ᱾ ᱱᱚᱛᱮ ᱨᱮᱵᱚᱱ ᱥᱟᱵ ᱠᱚᱣᱟ᱾ ᱦᱟᱱᱛᱮ ᱠᱚᱲᱟ ᱠᱚ ᱥᱮᱴᱮᱨ ᱟᱠᱟᱱ ᱫᱚ᱾ ᱦᱟᱱᱛᱮ ᱨᱮ ᱠᱚᱲᱟ ᱠᱚ ᱢᱮᱱᱟᱜ ᱠᱚᱜᱮ ᱫᱚ ᱩᱱᱠᱩ᱾ ᱦᱟᱱᱛᱮ ᱨᱮ ᱯᱩᱨᱟᱹ ᱥᱮᱸᱜᱮᱞ ᱠᱚ ᱡᱩᱞ ᱟᱠᱟᱫ᱾ ᱠᱚᱭᱚᱜ ᱠᱚᱢ᱾ ᱦᱮᱸ, ᱩᱱᱠᱩ ᱢᱮᱱᱟᱜ ᱠᱚᱭᱚᱜ ᱠᱚᱢ, ᱩᱱᱠᱩ ᱢᱮᱱᱟᱜ ᱠᱚᱜᱮᱭᱟ ᱚᱸᱰᱮ᱾ ᱦᱚᱸ᱾ ᱫᱮ, ᱫᱮ, ᱟᱹᱜᱩᱭ ᱛᱟᱵᱚᱱ, ᱴᱷᱮᱸᱜᱟ ᱟᱹᱜᱩᱭ ᱢᱮᱥᱮ᱾ ᱴᱷᱮᱸᱜᱟ ᱛᱮᱜᱮ ᱵᱚᱱ ᱵᱟᱝ, ᱚᱱᱛᱮ ᱨᱮ ᱢᱮᱱᱟᱜ ᱠᱚᱣᱟ ᱠᱚᱲᱟ ᱠᱚ᱾ ᱛᱮᱦᱮᱧ ᱱᱚᱜᱼᱚ ᱱᱟ ᱞᱟᱭᱤᱴ ᱞᱟᱜᱟᱣ ᱠᱟᱱᱟ ᱵᱟᱨᱭᱟ᱾ ᱟᱨ ᱱᱚᱜᱼᱚ ᱦᱟᱱᱛᱮ ᱨᱮ ᱢᱮᱱᱟᱜᱼᱟ ᱯᱩᱨᱟᱹ, ᱦᱟᱱᱛᱮ ᱨᱮᱦᱚᱸ ᱯᱩᱨᱟᱹ ᱟᱹᱰᱤ ᱰᱷᱮᱨ ᱞᱟᱭᱤᱴ ᱞᱟᱜᱟᱣ ᱠᱟᱱᱟ, ᱠᱩᱞᱦᱤ ᱠᱩᱞᱦᱤ ᱛᱮ ᱯᱩᱨᱟᱹ ᱢᱟᱨᱥᱟᱞ ᱟᱠᱟᱱᱟ᱾ ᱦᱚᱸ, ᱟᱪᱪᱷᱟ, ᱟᱪᱪᱷᱟ᱾ ᱱᱚᱜᱼᱚ ᱱᱚᱰᱮ ᱵᱟᱞᱮ ᱞᱟᱜᱟᱣ ᱠᱟᱜᱼᱟ, ᱱᱚᱰᱮ ᱜᱮ ᱦᱟᱸᱜ ᱜᱟᱯᱟ ᱞᱟᱜᱟᱜᱼᱟ᱾ ᱱᱚᱰᱮ ᱫᱚ ᱵᱟᱹᱛᱤ ᱵᱟᱭ ᱦᱩᱭ ᱞᱮᱱᱟ, ᱪᱟᱵᱟᱭᱮᱱᱟ᱾ ᱟᱨ ᱱᱚᱜᱼᱚ ᱱᱚᱰᱮ ᱵᱟᱨᱭᱟ ᱞᱟᱜᱟᱣ ᱠᱟᱱᱟ, ᱟᱨ ᱦᱟᱱᱮ ᱢᱩᱪᱟᱹᱫ ᱥᱮᱫ ᱨᱮ᱾ ᱚᱠᱟ ᱥᱮᱱ ᱟᱢ ᱫᱚ? ᱦᱮᱸ? ᱟᱨ ᱤᱭᱟᱹ ᱫᱚ ᱚᱠᱟᱭᱮᱱᱟ ᱦᱟᱹᱛᱤᱭᱟᱹᱨ? ᱤᱱᱟᱹ ᱦᱩᱰᱤᱧ ᱦᱩᱰᱤᱧᱟᱜ᱾ ᱟᱨ ᱤᱭᱟᱹ ᱠᱚ, ᱠᱟᱹᱯᱤ ᱠᱚ, ᱵᱩᱰᱤᱭᱟᱹ ᱠᱚ᱾ ᱵᱩᱰᱤᱭᱟᱹ ᱠᱚᱫᱚ ᱢᱮᱱᱟᱜ ᱜᱮᱭᱟ, ᱦᱟᱱᱛᱮ ᱨᱮ ᱫᱚᱦᱚ ᱢᱮᱱᱟᱜᱼᱟ, ᱵᱩᱰᱤᱭᱟᱹ ᱠᱚᱫᱚ ᱦᱟᱸᱜ᱾ ᱠᱩᱞᱩᱯ ᱠᱟᱜ ᱟᱢ᱾ ᱵᱚᱛᱚᱨ ᱛᱮ᱾ ᱵᱚᱛᱚᱨ ᱫᱚ ᱵᱟᱝ᱾ ᱴᱟᱭᱤᱢ ᱦᱩᱭᱩᱜ ᱠᱟᱱᱟ ᱱᱚᱜᱼᱚᱭ 11:30 ᱵᱟᱡᱮ᱾ ᱟᱨ ᱤᱧ ᱫᱚ ᱱᱚᱜᱼᱚᱭ ᱚᱲᱟᱜ ᱤᱧ ᱦᱮᱡ ᱮᱱᱟ ᱱᱚᱜᱼᱚᱭ ᱱᱤᱛᱚᱜ ᱜᱮ᱾ ᱟᱨ ᱱᱤᱛᱚᱜ ᱴᱟᱭᱤᱢ ᱦᱩᱭᱩᱜ ᱠᱟᱱᱟ 11:30 ᱵᱟᱡᱮ᱾ ᱟᱨ ᱫᱟᱫᱟᱭ ᱪᱟᱞᱟᱣ ᱮᱱᱟᱭ, ᱚᱱᱟ ᱠᱷᱟᱹᱛᱤᱨ ᱤᱧ ᱫᱚᱧ ᱦᱮᱡ ᱮᱱᱟ᱾ ᱟᱨ ᱠᱚᱲᱟ ᱠᱚ ᱯᱩᱨᱟᱹ ᱟᱹᱰᱤ ᱥᱟᱸᱜᱮ ᱜᱮ ᱢᱮᱱᱟᱜ ᱞᱮᱭᱟ, ᱡᱚᱛᱚ ᱠᱚᱲᱟ ᱠᱚᱜᱮ ᱠᱚ ᱚᱰᱚᱠ ᱠᱟᱱᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱵᱟᱭ ᱵᱟᱭ, ᱡᱚᱦᱟᱨ ᱜᱮ᱾